ᱵᱮᱨᱮᱫ ᱢᱮ ᱟᱹᱫᱤᱵᱟᱹᱥᱤ, ᱵᱮᱨᱮᱫ ᱢᱮ ᱥᱟᱱᱛᱟᱲ ᱥᱟᱶᱛᱟ᱾ ᱟᱵᱚᱣᱟᱜ ᱱᱟᱜᱟᱢ, ᱞᱟᱠᱪᱟᱨ, ᱯᱟᱹᱨᱥᱤ ᱟᱨ ᱟᱵᱚᱣᱟᱜ ᱩᱯᱨᱩᱢ ᱢᱩᱪᱟᱹᱫ ᱨᱮᱱᱟᱜ ᱠᱩᱨᱩᱢᱩᱴᱩ ᱱᱤᱛ ᱦᱚᱸ ᱵᱟᱝ ᱛᱩᱠᱩᱢ ᱟᱠᱟᱱᱟ᱾ ᱛᱤᱥ ᱪᱚ ᱨᱟᱡᱽᱟᱹᱨᱤ ᱨᱮᱭᱟᱜ ᱦᱟᱹᱴᱤᱧ, ᱛᱤᱥ ᱪᱚ ᱮᱲᱮ ᱯᱟᱥᱱᱟᱣ, ᱟᱨᱦᱚᱸ ᱛᱤᱥ ᱪᱚ ᱟᱵᱚᱣᱟᱜ ᱫᱟᱜ, ᱵᱤᱨ, ᱦᱟᱥᱟ ᱨᱮᱭᱟᱜ ᱦᱚᱠ ᱟᱹᱭᱫᱟᱹᱨ ᱨᱮᱡ ᱨᱮᱭᱟᱜ ᱪᱟᱞ ᱪᱟᱞᱟᱜ ᱠᱟᱱᱟ᱾ ᱥᱟᱱᱛᱟᱲ ᱥᱟᱶᱛᱟ ᱫᱚ ᱮᱠᱮᱱ ᱢᱤᱫᱴᱟᱝ ᱡᱟᱹᱛᱤ ᱫᱚ ᱵᱟᱝ ᱠᱟᱱᱟ, ᱱᱚᱣᱟ ᱫᱚ ᱞᱟᱹᱲᱦᱟᱹᱭ, ᱢᱟᱹᱱ ᱟᱨ ᱦᱮᱣᱟ ᱨᱮᱭᱟᱜ ᱪᱤᱱᱦᱟᱹ ᱠᱟᱱᱟ᱾ ᱥᱤᱫᱩ, ᱠᱟᱹᱱᱦᱩ, ᱪᱟᱸᱫᱽ, ᱵᱷᱟᱭᱨᱳ ᱛᱮᱠᱚᱣᱟᱜ ᱡᱤᱣᱤ ᱟᱞᱟᱭ ᱟᱵᱚᱭ ᱥᱮᱪᱮᱫ ᱟᱠᱟᱫ ᱵᱚᱱᱟ, ᱵᱮᱵᱟᱹᱲᱤᱡ ᱠᱟᱹᱢᱤ ᱨᱮ ᱵᱚᱦᱚᱜ ᱛᱤᱨᱩᱵ ᱫᱚ ᱵᱟᱝ, ᱦᱚᱠ ᱟᱹᱭᱫᱟᱹᱨ ᱵᱟᱧᱪᱟᱣ ᱞᱟᱹᱜᱤᱫ ᱢᱤᱫᱩᱜ ᱜᱮ ᱟᱵᱚᱣᱟᱜ ᱫᱟᱲᱮ ᱠᱟᱱᱟ᱾ ᱛᱮᱦᱮᱧ ᱚᱠᱛᱚ ᱥᱮᱴᱮᱨ ᱟᱠᱟᱱᱟ ᱟᱯᱱᱟᱨᱟᱜ ᱱᱟᱜᱟᱢ ᱵᱟᱰᱟᱭ ᱨᱮᱭᱟᱜ, ᱱᱚᱣᱟ ᱯᱤᱲᱦᱤ ᱪᱮᱸᱜᱷᱟ ᱠᱚ ᱨᱮᱭᱟᱜ ᱟᱨ ᱢᱤᱫ ᱥᱟᱶᱛᱮ ᱛᱤᱸᱜᱩᱜ ᱨᱮᱭᱟᱜ᱾ ᱵᱷᱮᱜᱟᱨ ᱫᱚ ᱵᱟᱝ, ᱢᱤᱫᱩᱜ ᱜᱮ ᱟᱵᱚᱣᱟᱜ ᱡᱚᱛᱚ ᱠᱷᱚᱱ ᱢᱟᱨᱟᱝ ᱦᱟᱹᱛᱭᱟᱹᱨ ᱦᱩᱭᱩᱜ ᱢᱟ᱾ ᱫᱟᱜ ᱫᱚ ᱟᱵᱚᱣᱟᱜ, ᱵᱤᱨ ᱫᱚ ᱟᱵᱚᱣᱟᱜ, ᱦᱟᱥᱟ ᱫᱚ ᱟᱵᱚᱣᱟᱜ, ᱦᱚᱠ ᱟᱹᱭᱫᱟᱹᱨ ᱦᱚᱸ ᱟᱵᱚᱣᱟᱜ᱾ ᱢᱤᱫ ᱡᱩᱢ ᱜᱮ ᱟᱵᱚᱣᱟᱜ ᱫᱟᱲᱮ, ᱞᱟᱹᱲᱦᱟᱹᱭ ᱜᱮ ᱟᱵᱚᱣᱟᱜ ᱦᱚᱨ᱾ ᱛᱮᱦᱮᱧ ᱥᱟᱱᱟᱢ ᱵᱚᱭᱦᱟ ᱢᱤᱥᱤ ᱠᱚ ᱵᱟᱰᱟᱭ ᱠᱟᱛᱟ ᱵᱚᱱ ᱯᱮ, ᱟᱵᱚᱣᱟᱜ ᱤᱛᱤᱦᱟᱥ ᱡᱩᱫᱤ ᱠᱚ ᱪᱟᱵᱟᱭᱟ, ᱟᱵᱚᱣᱟᱜ ᱩᱯᱨᱩᱢ ᱪᱟᱵᱟᱜᱼᱟ᱾ ᱟᱨ ᱟᱵᱚᱣᱟᱜ ᱩᱯᱨᱩᱢ ᱡᱩᱫᱤ ᱪᱟᱵᱟᱜᱼᱟ, ᱱᱚᱣᱟ ᱫᱷᱟᱹᱨᱛᱤ ᱠᱷᱚᱱ ᱟᱵᱚ ᱵᱚᱱ ᱟᱫᱚᱜᱼᱟ᱾ ᱚᱱᱟᱛᱮ ᱥᱟᱱᱟᱢ ᱵᱚᱭᱦᱟ ᱟᱨ ᱢᱤᱥᱨᱟ ᱠᱚᱴᱷᱮᱱ ᱱᱮᱦᱚᱨ, ᱟᱯᱮ ᱪᱮᱸᱜᱷᱟ ᱪᱮᱴᱷᱟ ᱛᱟᱵᱚᱱ ᱯᱮ, ᱚᱱᱱᱟᱭ ᱵᱤᱨᱩᱫᱽ ᱨᱮ ᱯᱨᱚᱛᱤᱵᱟᱫ ᱛᱟᱵᱚᱱ ᱯᱮ᱾ ᱢᱟ ᱮᱱᱠᱷᱟᱱ ᱦᱩᱞ ᱡᱚᱦᱟᱨ᱾